ᱱᱩᱭ ᱟᱵᱚᱣᱟᱜ ᱥᱚᱢᱟᱡᱽ ᱨᱮᱭᱟᱜ ᱠᱟᱛᱷᱟ, ᱟᱹᱨᱤᱪᱟᱹᱞᱤ ᱨᱮᱭᱟᱜ ᱠᱟᱛᱷᱟ, ᱟᱵᱚ ᱥᱟᱱᱛᱟᱲ ᱦᱚᱯᱚᱱᱟᱜ ᱡᱟᱦᱟᱸ ᱛᱤᱱᱟᱹᱜ ᱜᱮ ᱵᱮᱵᱚᱥᱛᱷᱟ ᱨᱮᱭᱟᱜ ᱠᱟᱛᱷᱟ, ᱥᱟᱱᱟᱢ ᱱᱩᱭ ᱴᱷᱮᱱ ᱢᱮᱱᱟᱜᱼᱟ᱾ ᱟᱨ ᱚᱱᱟ ᱠᱚ ᱤᱫᱤ ᱠᱟᱛᱮ ᱦᱚᱸ ᱛᱷᱚᱲᱟ ᱜᱟᱱ ᱠᱩᱠᱞᱤ ᱵᱚᱱ ᱫᱚᱦᱚᱭᱟ᱾ ᱟᱪᱪᱷᱟ ᱵᱟᱵᱟ, ᱢᱤᱫᱴᱟᱝ ᱱᱚᱣᱟ ᱨᱟᱱ ᱠᱷᱚᱱ ᱵᱷᱮᱜᱟᱨ ᱠᱟᱛᱮ ᱟᱨᱦᱚᱸ ᱠᱩᱠᱞᱤ ᱛᱟᱦᱮᱱ ᱠᱟᱱᱟ ᱟᱢ ᱴᱷᱮᱱ, ᱡᱮᱞᱮᱠᱟ ᱱᱟᱦᱟᱜ ᱟᱵᱚᱣᱟᱜ ᱢᱟᱹᱡᱷᱤ ᱯᱟᱨᱜᱟᱱᱟ ᱡᱟᱦᱟᱸ ᱥᱤᱥᱴᱮᱢ ᱠᱟᱱᱟ, ᱟᱹᱰᱤ ᱜᱟᱱ ᱴᱚᱞᱟ ᱠᱚᱨᱮ ᱵᱚᱱ ᱫᱟᱬᱟᱱᱟ ᱥᱮ ᱟᱹᱰᱤ ᱜᱟᱱ ᱡᱟᱭᱜᱟ ᱨᱮᱵᱚᱱ ᱫᱟᱬᱟᱱᱟ, ᱱᱤᱛ ᱫᱷᱟᱹᱨᱤᱡ ᱛᱮ ᱱᱟᱦᱟᱜ ᱟᱵᱚᱣᱟᱜ ᱡᱟᱦᱟᱸ ᱢᱟᱹᱡᱷᱤ ᱥᱤᱥᱴᱮᱢ ᱠᱟᱱᱟ, ᱚᱱᱠᱟ ᱠᱮᱴᱮᱡ ᱵᱟᱝ ᱧᱮᱞᱚᱜᱚᱜ ᱠᱟᱱᱟ, ᱠᱟᱞᱟᱝ ᱰᱚᱞᱟᱝ ᱜᱮ ᱧᱮᱞᱚᱜ ᱠᱟᱱᱟ᱾ ᱢᱮᱱᱠᱷᱟᱱ ᱚᱱᱟ ᱚᱠᱟ ᱞᱮᱠᱟ ᱪᱮᱫ ᱠᱚ ᱠᱟᱹᱢᱤ ᱦᱚᱨᱟ ᱞᱮᱠᱷᱟᱡ ᱚᱱᱟ ᱵᱚᱞᱮ ᱠᱮᱴᱮᱡᱚᱜᱼᱟ ᱟᱨ ᱟᱵᱚᱨᱮᱱ ᱢᱟᱹᱡᱷᱤ ᱯᱟᱨᱟᱱᱤᱠ ᱡᱟᱦᱟᱸ ᱛᱤᱱᱟᱹᱜ ᱜᱮ ᱢᱮᱱᱟᱜ ᱠᱚ ᱯᱟᱨᱜᱟᱱᱟ ᱵᱟᱵᱟ ᱛᱟᱠᱚ, ᱩᱱᱠᱩ ᱥᱟᱹᱦᱤ ᱥᱤᱥᱴᱮᱢ ᱛᱮᱠᱚ ᱠᱟᱹᱢᱤ? ᱱᱤᱛᱚᱜ ᱧᱮᱞᱚᱜ ᱠᱟᱱᱟ ᱟᱹᱰᱤ ᱟᱸᱴ ᱜᱮᱠᱚ ᱰᱷᱤᱞᱟᱹ ᱥᱤᱞᱤ ᱠᱟᱫᱟ, ᱡᱮᱞᱮᱠᱟ ᱡᱟᱱᱟᱢ ᱠᱷᱚᱱᱟᱜ ᱜᱩᱡᱩᱜ ᱫᱷᱟᱹᱵᱤᱡᱟᱜ ᱵᱟᱯᱞᱟ ᱵᱤᱦᱟᱹ, ᱱᱚᱣᱟ ᱠᱚ ᱠᱟᱹᱢᱤ ᱱᱟᱦᱟᱜ ᱥᱟᱹᱦᱤ ᱛᱟᱹᱨᱤᱠᱟ ᱛᱮ ᱵᱟᱝ ᱪᱟᱞᱟᱜ ᱠᱟᱱᱟ᱾ ᱟᱹᱰᱤ ᱜᱟᱱ ᱴᱚᱴᱷᱟ ᱨᱮᱜᱮ ᱥᱩᱨ ᱥᱩᱨ ᱨᱮᱜᱮ ᱵᱷᱮᱜᱟᱨ ᱤᱫᱤᱜ ᱠᱟᱱᱟ᱾ ᱢᱮᱱᱠᱷᱟᱱ ᱱᱚᱣᱟ ᱠᱚ ᱡᱤᱱᱤᱥ ᱚᱠᱟ ᱞᱮᱠᱟ ᱢᱤᱫ ᱴᱷᱮᱡ ᱠᱚ ᱱᱟᱦᱟᱜ? ᱧᱮᱞ ᱢᱮ, ᱱᱚᱜᱼᱚᱭ ᱡᱮ ᱟᱵᱚ ᱮᱱᱟᱱ ᱟᱹᱜᱤᱞ ᱦᱟᱯᱲᱟᱢ ᱠᱚ ᱟᱪᱟᱨ ᱵᱤᱪᱟᱹᱨ ᱠᱟᱛᱮ ᱟᱵᱚ ᱢᱟᱱᱣᱟ ᱨᱮ, ᱟᱵᱚ ᱡᱟᱹᱛᱤ ᱨᱮ ᱢᱟᱨᱟᱝ ᱴᱷᱟᱹᱠᱩᱨᱮ ᱪᱷᱟᱹᱴᱭᱟᱹᱨ ᱞᱮᱫ ᱵᱚᱱᱟ᱾ ᱪᱟᱹᱨ ᱪᱷᱩᱛ ᱠᱟᱹᱞᱤᱭᱟᱹ ᱥᱚᱱᱟ, ᱥᱚᱱᱚᱛ ᱵᱤᱪᱟᱹᱨ ᱵᱚᱸᱜᱟ ᱢᱟᱱᱣᱟ᱾ ᱟᱪᱪᱷᱟ᱾ ᱱᱚᱝᱠᱟ ᱢᱮᱱ ᱠᱟᱛᱮ ᱪᱷᱟᱹᱴᱭᱟᱹᱨ ᱞᱮᱫ ᱵᱚᱱᱟ᱾ ᱟᱵᱚ ᱪᱟᱹᱨ ᱪᱷᱩᱛ ᱠᱚ ᱛᱚᱞᱟᱫ ᱵᱚᱱᱟ᱾ ᱟᱨ ᱪᱟᱹᱨ ᱪᱷᱩᱛ ᱛᱚᱞ ᱠᱟᱛᱮ ᱟᱵᱚ ᱵᱚᱸᱜᱟ ᱥᱟᱞᱟᱜ ᱠᱚ ᱡᱚᱱᱚᱲᱟ ᱠᱮᱫ ᱵᱚᱱᱟ᱾ ᱛᱤᱦᱤᱧ ᱠᱷᱚᱱ ᱞᱟᱦᱟ, ᱟᱹᱰᱤ ᱞᱟᱦᱟ, ᱡᱮᱞᱮᱠᱟ 100 ᱵᱚᱪᱷᱚᱨ ᱞᱟᱦᱟ, ᱵᱚᱸᱜᱟ ᱟᱨ ᱢᱟᱱᱣᱟ ᱨᱮ ᱵᱟᱯᱞᱟ ᱢᱤᱫ ᱦᱚᱸ ᱦᱩᱭᱩᱜ ᱠᱟᱱ ᱛᱟᱦᱮᱱᱟ᱾ ᱟᱪᱪᱷᱟ, ᱚᱱᱟ 100 ᱵᱚᱪᱷᱚᱨ ᱠᱷᱚᱱ ᱢᱟᱲᱟᱝ? ᱦᱮᱸ, 100 ᱵᱚᱪᱷᱚᱨ ᱠᱷᱚᱱ ᱞᱟᱦᱟ᱾ ᱟᱪᱪᱷᱟ᱾ ᱵᱚᱸᱜᱟ ᱟᱨ ᱢᱟᱱᱣᱟ ᱨᱮ ᱵᱟᱯᱞᱟ? ᱵᱟᱯᱞᱟ ᱦᱚᱸ ᱡᱚᱱᱚᱲᱟ ᱦᱩᱭᱩᱜ ᱠᱟᱱ ᱛᱟᱦᱮᱱᱟ᱾ ᱦᱩᱭᱩᱜ ᱠᱟᱱ ᱛᱟᱦᱮᱱᱟ᱾ ᱪᱮᱫ ᱞᱮᱠᱟ ᱦᱩᱭᱩᱜ ᱠᱟᱱ ᱛᱟᱦᱮᱱᱟ? ᱢᱟᱱᱮ, ᱟᱝᱜᱮᱱ ᱮᱱᱟᱭ᱾ ᱟᱝᱜᱮᱱ ᱥᱤᱥᱴᱮᱢ ᱟᱹᱰᱤ ᱟᱸᱴ ᱛᱟᱦᱮᱸ ᱠᱟᱱᱟ ᱥᱮᱫᱟᱭ᱾ ᱦᱮᱸ, ᱱᱚᱣᱟ ᱛᱚ ᱫᱤᱠᱩ ᱦᱚᱯᱚᱱ ᱫᱚ ᱵᱟᱠᱚ ᱟᱝᱜᱮᱱᱚᱜᱼᱟ᱾ ᱟᱪᱪᱷᱟ᱾ ᱦᱚᱲ ᱜᱮᱠᱚ ᱟᱝᱜᱮᱱᱚᱜᱼᱟ᱾ ᱟᱫᱚ ᱦᱚᱲ ᱥᱟᱞᱟᱜ ᱡᱚᱱᱚᱲᱟ ᱛᱟᱦᱮᱸ ᱠᱟᱱ ᱛᱟᱵᱚᱱᱟ ᱵᱚᱸᱜᱟ ᱟᱨ ᱢᱟᱱᱣᱟ ᱨᱮ᱾ ᱡᱟᱦᱟᱸ ᱠᱚᱨᱮ ᱧᱮᱞ ᱟᱠᱟᱱᱟ, ᱵᱚᱞᱮ ᱵᱚᱸᱜᱟ ᱠᱩᱲᱤ ᱦᱚᱲ ᱚᱲᱟᱜ ᱨᱮ ᱢᱮᱱᱟᱭᱟ᱾ ᱦᱮᱸ᱾ ᱟᱨ ᱦᱚᱲ ᱠᱩᱲᱤ ᱵᱚᱸᱜᱟ ᱚᱲᱟᱜ ᱨᱮ ᱢᱮᱱᱟᱭᱟ᱾ ᱢᱮᱱᱟᱭᱟ᱾ ᱟᱫᱚ ᱟᱵᱮᱱ ᱞᱮᱠᱟ ᱛᱮᱠᱚ ᱦᱟᱛᱟᱣᱟ᱾ ᱦᱮᱸ᱾ ᱟᱨ ᱟᱠᱚ ᱨᱮᱱ ᱫᱚ ᱰᱟᱭᱨᱮᱠᱴ ᱢᱟᱱᱮ ᱠᱚᱲᱟᱭ ᱟᱹᱜᱩ ᱤᱫᱤ ᱠᱟᱱᱟ᱾ ᱟᱹᱜᱩ, ᱢᱟᱱᱮ ᱡᱚᱛᱚ ᱦᱚᱲ ᱠᱚ ᱧᱮᱞ ᱫᱟᱲᱮᱣᱟᱭᱟ᱾ ᱡᱚᱛᱚ ᱦᱚᱲ ᱠᱚ ᱧᱮᱞ ᱫᱟᱲᱮᱭᱟᱭᱟ᱾ ᱟᱪᱪᱷᱟ, ᱟᱪᱪᱷᱟ᱾ ᱛᱤᱦᱤᱧ ᱱᱚᱰᱮ ᱜᱷᱟᱹᱴᱤ ᱱᱟᱨᱟᱱᱯᱩᱨ ᱫᱤᱥᱚᱢ ᱨᱮ ᱢᱤᱫ ᱜᱷᱟᱨᱚᱸᱡᱽ ᱨᱮ ᱢᱮᱱᱟᱜᱼᱟ ᱡᱮ ᱠᱚᱲᱟᱭ ᱟᱹᱜᱩ ᱟᱠᱟᱫᱮᱭᱟ ᱵᱚᱸᱜᱟ ᱠᱩᱲᱤ᱾ ᱟᱪᱪᱷᱟ, ᱟᱪᱪᱷᱟ᱾ ᱱᱤᱛᱚᱜ ᱪᱷᱟᱣᱱᱟ ᱯᱟᱣᱱᱟ ᱢᱮᱱᱟᱜ ᱠᱮᱫᱟ ᱠᱤᱱᱟ᱾ ᱦᱮᱸ᱾ ᱢᱮᱱᱠᱷᱟᱱ ᱩᱱᱤ ᱵᱚᱸᱜᱟ ᱠᱩᱲᱤ ᱫᱚ ᱜᱷᱟᱨᱚᱸᱡᱽ ᱢᱚᱛᱚ ᱨᱮᱜᱮ ᱠᱟᱹᱢᱤ ᱛᱟᱭ᱾ ᱟᱪᱪᱷᱟ, ᱟᱯᱮ ᱱᱟᱦᱟᱜ ᱪᱤᱠᱟ ᱯᱮ ᱵᱟᱲᱟᱭ ᱠᱮᱫᱟ ᱵᱚᱸᱜᱟ ᱠᱩᱲᱤ ᱠᱟᱱᱟ, ᱪᱤᱠᱟ ᱯᱮ ᱵᱩᱡᱽ ᱠᱮᱫᱟ ᱱᱚᱣᱟ ᱠᱟᱛᱷᱟ? ᱚᱱᱟ ᱫᱚ ᱩᱱᱤ ᱠᱚᱲᱟ ᱜᱮ ᱢᱟᱱᱮ ᱵᱟᱲᱟᱭ ᱦᱚᱪᱚ ᱟᱠᱟᱫ ᱞᱮᱭᱟ᱾ ᱟᱪᱪᱷᱟ, ᱚᱱᱟ ᱡᱟᱦᱟᱸ ᱴᱷᱟᱶ ᱫᱚ ᱱᱟᱦᱟᱜ ᱚᱠᱟᱨᱮ ᱯᱟᱲᱟᱜ ᱠᱟᱱᱟ? ᱩᱱᱤ ᱚᱱᱟ ᱟᱹᱛᱩ ᱴᱟᱜ ᱜᱮ ᱱᱟᱦᱟᱜ ᱵᱟᱹᱧ ᱫᱤᱥᱟᱹᱭᱮᱫᱟ᱾ ᱟᱪᱪᱷᱟ, ᱱᱚᱣᱟ ᱥᱟᱱᱛᱟᱞ ᱯᱟᱨᱜᱟᱱᱟ ᱵᱷᱤᱛᱨᱤ ᱨᱮᱜᱮ ᱢᱮᱱᱟᱜᱼᱟ? ᱦᱮᱸ, ᱦᱮᱸ, ᱥᱟᱱᱛᱟᱞ ᱯᱟᱨᱜᱟᱱᱟ ᱵᱷᱤᱛᱨᱤ ᱨᱮᱜᱮ, ᱱᱚᱜᱼᱚᱭ ᱱᱟᱨᱟᱱᱯᱩᱨ ᱥᱮᱫ ᱨᱮ᱾ ᱚ, ᱱᱚᱣᱟ ᱡᱟᱢᱛᱟᱲᱟ ᱡᱮᱞᱟ ᱨᱮ ᱯᱟᱲᱟᱜ ᱠᱟᱱᱟ? ᱦᱳᱭ, ᱦᱳᱭ, ᱡᱟᱢᱛᱟᱲᱟ ᱡᱮᱞᱟ ᱨᱮᱜᱮ ᱯᱟᱲᱟᱜ ᱠᱟᱱᱟ᱾ ᱟᱪᱪᱷᱟ, ᱟᱪᱪᱷᱟ᱾ ᱟᱫᱚ ᱩᱱᱤ ᱫᱚ, ᱩᱱᱤ ᱵᱟᱹᱵᱩ ᱠᱚᱲᱟ ᱜᱮᱭ ᱞᱟᱹᱭ ᱠᱟᱫᱟ, ᱚᱱᱠᱟ ᱞᱮᱠᱟᱛᱮ ᱟᱞᱮ ᱞᱮ ᱵᱟᱰᱟᱭ ᱠᱟᱫᱟ᱾ ᱟᱪᱪᱷᱟ, ᱩᱱᱤ, ᱡᱚᱛᱚ ᱦᱚᱲ ᱠᱚ ᱵᱟᱰᱟᱭ ᱠᱟᱫᱮᱭᱟ, ᱢᱮᱱᱠᱷᱟᱱ ᱩᱱᱤ ᱫᱚ ᱚᱱᱮ ᱜᱷᱟᱨᱚᱸᱡᱽ ᱵᱷᱤᱛᱨᱤ ᱨᱮᱜᱮᱭ ᱛᱟᱦᱮᱱ ᱠᱟᱱᱟ᱾ ᱟᱪᱪᱷᱟ, ᱵᱟᱦᱨᱮ ᱵᱟᱭ ᱩᱰᱩᱠᱚᱜ? ᱵᱟ᱾ ᱡᱮᱞᱮᱠᱟ ᱠᱷᱮᱛ ᱠᱷᱟᱹᱨᱟᱹᱭ ᱠᱟᱹᱢᱤ ᱢᱮᱱᱟᱜ ᱛᱟᱵᱚᱱᱟ, ᱡᱮᱞᱮᱠᱟ ᱠᱩᱞᱦᱤ ᱠᱚᱨᱮ ᱠᱟᱹᱢᱤ ᱢᱮᱱᱟᱜ ᱛᱟᱵᱚᱱᱟ, ᱦᱮᱸ᱾ ᱚᱱᱟ ᱠᱚᱨᱮ ᱫᱚ ᱵᱟᱭ ᱠᱟᱹᱢᱤ ᱠᱟᱱᱟ᱾ ᱟᱪᱪᱷᱟ, ᱮᱴᱟᱜ ᱠᱚ ᱦᱚᱲ ᱥᱟᱶ ᱧᱮᱯᱮᱞ ᱧᱟᱯᱟᱢ? ᱦᱮᱸ, ᱜᱷᱟᱨᱚᱸᱡᱽ ᱮᱢ ᱥᱮᱱ ᱞᱮᱱᱠᱷᱟᱱ ᱫᱚ ᱧᱮᱯᱮᱞ ᱧᱟᱯᱟᱢ ᱜᱮ᱾ ᱟᱪᱪᱷᱟ, ᱟᱪᱪᱷᱟ, ᱟᱪᱪᱷᱟ᱾ ᱦᱮᱸ, ᱚᱱᱠᱟ ᱞᱮᱠᱟ ᱛᱮᱦᱚᱸᱭ ᱵᱟᱰᱟᱭᱚᱜ ᱠᱟᱱᱟ, ᱟᱨ ᱢᱟᱱᱮ ᱞᱟᱹᱭ ᱞᱮᱠᱟ ᱛᱮᱦᱚᱸ᱾ ᱦᱮᱸ᱾ ᱟᱞᱮ ᱫᱚᱞᱮ ᱵᱩᱡᱽ ᱟᱠᱟᱫᱟ᱾ ᱦᱮᱸ᱾ ᱟᱫᱚ ᱚᱱᱮ ᱚᱱᱠᱟ ᱛᱟᱦᱮᱸ ᱠᱟᱱᱟ᱾ ᱟᱫᱚ ᱚᱱᱟ ᱢᱟᱨᱟᱝ ᱴᱷᱟᱹᱠᱩᱨ ᱚᱠᱟᱭ ᱟᱹᱨᱤᱪᱟᱹᱞᱤ ᱛᱮᱭᱟᱨ ᱟᱠᱟᱣᱟᱫ ᱵᱚᱱ, ᱪᱟᱹᱨ ᱪᱷᱩᱛᱮ ᱵᱮᱱᱟᱣ ᱟᱠᱟᱣᱟᱫ ᱵᱚᱱ, ᱚᱱᱟ ᱪᱟᱹᱨ ᱪᱷᱩᱛ ᱨᱮᱦᱚᱸ ᱱᱤᱛᱚᱜ ᱢᱚᱡᱽ ᱛᱮ ᱵᱟᱵᱚ ᱛᱟᱲᱟᱢ ᱮᱫᱟ᱾ ᱟᱪᱪᱷᱟ, ᱱᱟᱦᱟᱜ ᱱᱚᱰᱮ ᱛᱚᱞ ᱱᱤᱭᱚᱢ, ᱦᱮᱸ, ᱚᱱᱟ ᱡᱮᱞᱮᱠᱟ, ᱦᱮᱸ, ᱚᱱᱟ ᱞᱮᱠᱟ ᱛᱟᱲᱟᱢᱚᱜ ᱠᱟᱱᱟ᱾ ᱞᱮᱠᱟᱛᱮ ᱵᱟᱝ, ᱡᱮᱞᱮᱠᱟ ᱯᱩᱱᱭᱟ ᱪᱷᱩᱛ, ᱠᱚ ᱪᱷᱩᱛ, ᱪᱷᱟᱹᱴᱭᱟᱹᱨ, ᱪᱷᱩᱛ ᱟᱨ ᱜᱚᱡ ᱪᱷᱩᱛ᱾ ᱦᱮᱸ᱾ ᱪᱟᱹᱨ ᱪᱷᱩᱛ ᱦᱩᱭᱱᱟ᱾ ᱟᱫᱚ ᱚᱱᱟᱜᱮ ᱢᱟᱨᱟᱝ ᱴᱷᱟᱹᱠᱩᱨ ᱫᱚ ᱚᱱᱠᱟ ᱞᱮᱠᱟᱛᱮ ᱟᱵᱚ ᱫᱚᱭ ᱪᱷᱟᱹᱴᱭᱟᱹᱨ ᱞᱮᱫ ᱵᱚᱱᱟ᱾ ᱱᱩᱠᱩ ᱫᱚ ᱪᱟᱹᱨ ᱪᱷᱩᱛ, ᱠᱟᱹᱞᱤᱭᱟᱹ ᱥᱚᱱᱟ, ᱥᱚᱱᱚᱛ ᱵᱤᱪᱟᱹᱨ, ᱵᱚᱸᱜᱟ ᱢᱟᱱᱣᱟ᱾ ᱱᱩᱠᱩᱣᱟᱜ ᱵᱤᱪᱟᱹᱨ ᱱᱩᱱᱟᱹᱜ ᱥᱚᱱᱚᱛᱟ, ᱥᱚᱱᱚᱛ ᱢᱟᱱᱮ ᱥᱟᱹᱨᱤ, ᱥᱟᱹᱨᱤ ᱢᱟᱱᱮ ᱫᱷᱚᱨᱚᱢ᱾ ᱟᱫᱚ ᱡᱟᱦᱟᱸ ᱜᱮᱠᱚ ᱨᱚᱲᱟ, ᱫᱷᱚᱨᱚᱢ ᱫᱷᱚᱨᱚᱢ ᱠᱚ ᱨᱚᱲᱟ, ᱡᱟᱦᱟᱸ ᱜᱮᱠᱚ ᱨᱚᱲᱟ, ᱥᱟᱹᱨᱤ ᱥᱟᱹᱨᱤ ᱠᱚ ᱨᱚᱲᱟ᱾ ᱚᱱᱟ ᱤᱭᱟᱹᱛᱮ ᱱᱩᱠᱩᱣᱟᱜ ᱠᱟᱛᱷᱟ ᱫᱚ ᱟᱪᱟᱨ ᱨᱮ, ᱵᱤᱪᱟᱹᱨ ᱨᱮ ᱱᱩᱠᱩᱣᱟᱜ ᱠᱟᱛᱷᱟ ᱫᱚ ᱥᱟᱹᱨᱤ ᱡᱟᱦᱟᱸ ᱴᱷᱮᱱ ᱛᱤᱸᱜᱩᱱᱟ, ᱚᱸᱰᱮ ᱜᱮᱠᱚ ᱠᱟᱛᱷᱟᱭᱟ, ᱚᱱᱟ ᱜᱮᱠᱚ ᱠᱟᱛᱷᱟᱭᱟ᱾ ᱱᱩᱠᱩ ᱢᱟᱱᱣᱟ ᱛᱟᱞᱟᱨᱮ ᱛᱚᱨᱚᱯ ᱴᱟᱹᱱᱤ ᱵᱤᱪᱟᱹᱨ ᱵᱟᱹᱱᱩᱜᱼᱟ᱾ ᱟᱪᱪᱷᱟ ᱵᱟᱵᱟ, ᱛᱷᱚᱲᱟ ᱠᱟᱹᱴᱤᱡ ᱛᱮᱞᱟᱝ ᱜᱟᱞᱢᱟᱨᱟᱜ ᱠᱟᱱᱟ ᱱᱟᱦᱟᱜ, ᱟᱹᱰᱤ ᱢᱟᱨᱟᱝ ᱵᱮᱱᱟᱜ ᱠᱟᱱ ᱛᱟᱞᱟᱝᱟ, ᱟᱨ ᱡᱟᱦᱟᱸ ᱫᱚ ᱱᱟᱦᱟᱜ ᱮᱠᱫᱚᱢ ᱥᱚᱨᱴ ᱧᱚᱜ ᱛᱮᱢ ᱞᱟᱹᱭ ᱛᱟᱞᱟᱝᱟ᱾ ᱱᱤᱛᱚᱜ ᱱᱟᱦᱟᱜ ᱡᱟᱦᱟᱸ ᱢᱟᱵᱚᱱ ᱠᱟᱞᱟᱝ ᱰᱚᱞᱟᱝ ᱠᱟᱱ ᱜᱮᱭᱟ ᱥᱮ ᱵᱮᱥ ᱫᱷᱟᱨᱟᱛᱮ ᱵᱟᱝᱠᱚ ᱠᱟᱹᱢᱤ ᱠᱟᱱ ᱛᱟᱵᱚᱱᱟ, ᱢᱮᱱᱠᱷᱟᱱ ᱱᱤᱛᱚᱝᱟᱜ ᱫᱤᱱ ᱨᱮ ᱟᱵᱚ ᱪᱮᱫ ᱵᱚᱱ ᱪᱮᱠᱟ ᱞᱮᱠᱷᱟᱡ ᱢᱤᱫᱴᱷᱮᱱ ᱦᱚᱲ ᱵᱚᱱ ᱡᱩᱢᱤᱫᱚᱜᱼᱟ, ᱵᱚᱞᱮ ᱢᱤᱫ ᱥᱟᱶ ᱛᱮᱵᱚᱱ ᱛᱟᱦᱮᱸ ᱫᱟᱲᱮᱭᱟᱜᱼᱟ, ᱪᱮᱫ ᱵᱚᱱ ᱪᱮᱠᱟ ᱞᱮᱠᱷᱟᱡ, ᱪᱮᱫ ᱠᱟᱹᱢᱤ ᱵᱚᱱ ᱞᱟᱦᱟ ᱞᱮᱠᱷᱟᱡ? ᱟᱵᱚ ᱡᱩᱫᱤ ᱢᱤᱫ ᱴᱷᱮᱱ ᱵᱚ ᱡᱩᱢᱤᱫᱚᱜᱼᱟ, ᱟᱫᱚ ᱧᱮᱞ ᱵᱮᱱ, ᱱᱤᱛᱚᱜ ᱢᱟᱱᱮ ᱚᱠᱟ ᱠᱚ ᱛᱚᱞ ᱛᱟᱞᱟᱣ ᱟᱠᱟᱫ ᱵᱚᱱ, ᱚᱱᱟ ᱠᱷᱚᱱ ᱱᱩᱱᱟᱹᱜ ᱵᱚ ᱯᱷᱟᱨᱟᱠ ᱟᱠᱟᱱᱟ, ᱱᱩᱱᱟᱹᱜ ᱵᱚ ᱯᱷᱟᱨᱟᱠ ᱟᱠᱟᱱᱟ, ᱢᱟᱱᱮ ᱚᱱᱟ ᱚᱨ ᱥᱩᱨ ᱞᱟᱹᱜᱤᱫ ᱛᱮ ᱟᱹᱰᱤ ᱢᱩᱥᱠᱤᱞ᱾ ᱪᱮᱫᱟᱜ ᱠᱚ ᱦᱮᱣᱟᱭᱮᱱᱟ, ᱩᱱᱠᱩ ᱠᱚ ᱢᱮᱱᱟ, "ᱟᱞᱮ ᱫᱚ ᱱᱚᱝᱠᱟ ᱜᱮ᱾" ᱡᱮᱞᱮᱠᱟ ᱢᱤᱫᱴᱮᱱ ᱱᱤᱛᱚᱜ ᱠᱟᱛᱷᱟ ᱢᱮᱱᱟᱜᱼᱟ, ᱜᱷᱩᱴᱩ ᱜᱷᱩᱴᱩ ᱨᱮ ᱚᱞᱚᱜ ᱚᱞᱚᱜ ᱠᱚ ᱟᱹᱨᱤ ᱵᱟᱸᱫᱷᱤ ᱟᱠᱟᱣᱱᱟ᱾ ᱟᱫᱚ ᱜᱷᱩᱴᱩ ᱜᱷᱩᱴᱩ ᱨᱮ ᱚᱞᱚᱜ ᱚᱞᱚᱜ ᱠᱚ ᱟᱹᱨᱤ ᱵᱟᱸᱫᱷᱤ ᱟᱠᱟᱣᱱᱟ᱾ ᱟᱹᱨᱤ ᱵᱟᱸᱫᱷᱤ ᱫᱚ ᱥᱮᱫᱟᱭ ᱨᱮᱱᱟᱜ ᱠᱟᱱᱟ, ᱱᱤᱛᱟᱜ ᱟᱹᱨᱤ ᱵᱟᱸᱫᱷᱤ ᱫᱚ ᱵᱟᱝ ᱠᱟᱱᱟ᱾ ᱪᱟᱞᱟᱣ ᱪᱟᱞᱟᱣ ᱛᱮ, ᱪᱟᱞᱟᱣ ᱪᱟᱞᱟᱣ ᱛᱮ ᱡᱟᱦᱟᱸᱭ ᱠᱚᱫᱚ ᱠᱚ ᱦᱤᱲᱤᱧ ᱠᱮᱫᱟ, ᱪᱟᱞᱟᱣ ᱪᱟᱞᱟᱣ ᱛᱮ, ᱪᱟᱞᱟᱣ ᱪᱟᱞᱟᱣ ᱛᱮ ᱡᱟᱦᱟᱸᱭ ᱠᱚᱫᱚ ᱠᱚ ᱥᱟᱵ ᱫᱚᱦᱚ ᱟᱹᱜᱩ ᱠᱮᱫᱟ᱾ ᱡᱮᱞᱮᱠᱟ ᱛᱤᱦᱤᱧ ᱜᱤᱫᱽᱨᱟᱹ ᱠᱚ ᱚᱢᱚᱱᱚᱜ ᱠᱟᱱᱟ, ᱱᱟᱭᱠᱮ ᱦᱟᱲᱟᱢ ᱴᱷᱮᱱ ᱯᱷᱩᱲᱩᱜ ᱥᱩᱱᱩᱢ ᱠᱚ ᱤᱫᱤᱭᱮᱫᱟ᱾ ᱯᱷᱩᱲᱩᱜ ᱥᱩᱱᱩᱢ ᱚᱠᱟ ᱞᱮᱠᱟ ᱵᱚᱸᱜᱟᱭ ᱨᱮᱱᱟᱜ ᱠᱟᱱᱟ, ᱚᱱᱠᱟ ᱵᱟᱠᱚ ᱵᱚᱸᱜᱟᱭᱮᱫᱟ᱾ ᱮᱱᱟᱱ ᱴᱷᱟᱹᱠᱩᱨ ᱡᱤᱵᱽ ᱫᱚ ᱱᱚᱝᱠᱟᱭ ᱛᱚᱞ ᱛᱟᱞᱟᱣ ᱟᱠᱟᱣᱟᱫ ᱵᱚᱱᱟ, ᱟᱨ ᱱᱚᱣᱟ ᱛᱚᱞ ᱛᱟᱞᱟ ᱫᱚ ᱢᱮᱛᱟᱜ ᱢᱮ, ᱪᱮᱫ ᱠᱚ ᱢᱮᱛᱟᱜᱼᱟ, ᱪᱟᱢᱯᱟᱜᱟᱲ ᱠᱷᱚᱱ ᱞᱟᱹᱜᱩ ᱟᱠᱟᱱᱟ᱾ ᱥᱚᱢᱟᱡᱽ ᱨᱮᱱᱟᱜ ᱩᱨᱤᱡ ᱫᱚ ᱪᱟᱢᱯᱟᱜᱟᱲ ᱠᱷᱚᱱ ᱞᱟᱹᱜᱩᱭᱮᱱᱟ᱾ ᱚᱸᱰᱮ ᱠᱷᱚᱱ ᱜᱮ ᱱᱚᱣᱟ ᱠᱚ ᱡᱤᱱᱤᱥ ᱫᱚ ᱛᱚᱞ᱾ ᱦᱮᱸ, ᱥᱮᱫᱟᱭ ᱫᱚ ᱚᱱᱮ ᱠᱟᱛᱷᱟ ᱨᱮᱠᱚ ᱢᱮᱱᱟ ᱵᱚᱞᱮ, ᱠᱟᱛᱷᱟ ᱛᱮᱠᱚ ᱵᱟᱸᱫᱤ ᱠᱮᱫᱟ, ᱠᱟᱛᱷᱟ ᱛᱮᱠᱚ ᱛᱚᱞ ᱠᱮᱫᱟ, ᱠᱟᱛᱷᱟ ᱛᱮᱠᱚ ᱜᱩᱪᱷᱤ ᱠᱮᱫᱟ᱾ ᱚᱱᱟ ᱵᱟᱸᱫᱤ ᱚᱠᱟ